ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱦᱚᱞᱟᱱᱚᱜ ᱨᱤᱞᱤᱡᱽ ᱠᱟᱱ ᱛᱟᱵᱚᱱ ᱢᱤᱫᱴᱮᱡ ᱥᱟᱱᱛᱟᱞᱤ ᱵᱷᱤᱰᱤᱭᱳ ᱨᱮᱭᱟᱜ ᱟᱯᱰᱮᱴ ᱤᱧ ᱟᱹᱜᱩ ᱠᱟᱜ ᱛᱟᱵᱚᱱᱟ᱾ ᱱᱚᱣᱟ ᱵᱷᱤᱰᱤᱭᱳ ᱫᱚ ᱦᱩᱭᱩᱜ ᱠᱟᱱᱟ ᱫᱩᱞᱟᱹᱲ ᱨᱟᱡᱟ, ᱟᱨ ᱱᱚᱣᱟ ᱨᱮᱱᱟᱜ ᱞᱳᱠᱮᱥᱚᱱ ᱫᱚ ᱠᱟᱱᱟ ᱳᱰᱤᱥᱟ᱾ ᱱᱚᱣᱟ ᱚᱠᱟ ᱟᱛᱳ ᱨᱮᱠᱚ ᱥᱩᱴᱤᱝ ᱠᱟᱫᱟ, ᱚᱱᱟ ᱟᱛᱳ ᱨᱮᱱᱟᱜ ᱥᱤᱱ ᱫᱚ ᱟᱹᱰᱤ ᱵᱮᱥᱴ ᱜᱮᱭᱟ᱾ ᱥᱤᱱ ᱫᱚ ᱪᱮᱫ ᱵᱚᱞᱮ, ᱚᱱᱟ ᱚᱲᱟᱜ ᱚᱠᱟ ᱠᱚ ᱯᱮᱱᱴᱤᱝ ᱠᱟᱫᱟ, ᱚᱱᱟ ᱯᱮᱱᱴᱤᱝ ᱠᱟᱛᱮ ᱩᱱᱟᱹᱜ ᱡᱷᱟᱠᱟᱥ ᱧᱮᱞᱚᱜ ᱠᱟᱱᱟ, ᱵᱟᱝ ᱫᱚ ᱚᱱᱠᱟ ᱵᱩᱡᱷᱟᱹᱜ ᱠᱟᱱᱟ ᱵᱚᱞᱮ ᱱᱚᱣᱟ ᱫᱩᱱᱤᱭᱟᱹ ᱨᱮᱫᱚ ᱱᱚᱝᱠᱟ ᱚᱲᱟᱜ ᱫᱚ ᱚᱠᱟ ᱨᱮᱜᱮ ᱵᱟᱹᱱᱩᱜᱼᱟ᱾ ᱩᱱᱟᱹᱜ ᱢᱟᱡᱟ ᱟᱹᱭᱠᱟᱹᱜ ᱠᱟᱱᱟ ᱚᱱᱟ ᱚᱲᱟᱜ ᱧᱮᱞᱛᱮ, ᱟᱨ ᱚᱱᱟ ᱠᱷᱟᱹᱛᱤᱨ ᱛᱮᱜᱮ ᱚᱱᱟ ᱵᱷᱤᱰᱤᱭᱳ ᱨᱮᱱᱟᱜ ᱢᱟᱡᱟ ᱦᱚᱸ ᱡᱟᱹᱥᱛᱤ ᱜᱮ ᱵᱩᱡᱷᱟᱹᱜ ᱠᱟᱱᱟ᱾ ᱱᱚᱣᱟ ᱵᱷᱤᱰᱤᱭᱳ ᱨᱮᱱ ᱮᱠᱴᱚᱨ ᱟᱨ ᱮᱠᱴᱨᱮᱥ ᱠᱤᱱ ᱦᱩᱭᱩᱜ ᱠᱟᱱᱟ ᱯᱟᱨᱥᱤ ᱢᱟᱱᱰᱤ ᱟᱨ ᱥᱤᱵᱚᱱ ᱢᱟᱱᱰᱤ᱾ ᱯᱟᱨᱥᱤ ᱢᱟᱱᱰᱤ ᱫᱚ ᱟᱹᱰᱤ ᱯᱷᱮᱢᱟᱥ ᱮᱞᱵᱟᱢ ᱮ ᱜᱳᱨᱤ ᱨᱮ ᱚᱱᱟ ᱨᱮᱱ ᱦᱤᱨᱳᱭᱤᱱ ᱠᱟᱱᱟᱭ, ᱚᱠᱚᱭ ᱫᱚ ᱞᱤᱢᱚᱱ ᱥᱟᱶᱛᱮ ᱵᱮᱱᱟᱣ ᱞᱮᱫ᱾ ᱱᱤᱛ ᱫᱷᱟᱹᱵᱤᱡ ᱛᱮ ᱚᱱᱟ ᱵᱷᱤᱰᱤᱭᱳ 25 ᱢᱤᱞᱤᱭᱚᱱ ᱠᱷᱚᱱ ᱡᱟᱹᱥᱛᱤ ᱦᱚᱲ ᱠᱚ ᱧᱮᱞ ᱠᱟᱫᱟ᱾ ᱥᱤᱝᱜᱟᱨ ᱞᱮᱠᱟᱛᱮ ᱦᱩᱭᱩᱜ ᱠᱟᱱᱟ ᱯᱨᱚᱯᱷᱩᱞᱞᱟ ᱟᱨ ᱡᱚᱢᱩᱱᱟ᱾ ᱟᱨ ᱱᱚᱣᱟ ᱥᱮᱨᱮᱧ ᱮ ᱚᱞ ᱠᱟᱫ ᱩᱱᱤ ᱫᱚ ᱞᱮᱫᱮᱢ ᱦᱮᱢᱵᱨᱚᱢ ᱠᱟᱱᱟᱭ᱾ ᱟᱨ ᱢᱤᱭᱩᱡᱤᱠ ᱫᱚ ᱵᱟᱱᱴᱤ ᱡᱳᱥᱮᱯᱷ ᱟᱨ ᱥᱩᱨᱮᱱᱫᱨᱚ ᱩᱱᱠᱩ ᱠᱚ ᱮᱢ ᱠᱟᱣᱫᱟ ᱵᱟᱱᱴᱤ ᱥᱴᱩᱰᱤᱭᱳ ᱨᱟᱸᱪᱤ ᱥᱮᱫ ᱠᱷᱚᱱ᱾ ᱮ ᱜᱳᱨᱤ ᱨᱮ ᱚᱱᱟ ᱨᱮᱱᱟᱜ ᱢᱤᱭᱩᱡᱤᱠ ᱦᱚᱸ ᱵᱟᱱᱴᱤ ᱥᱴᱩᱰᱤᱭᱳ ᱨᱟᱸᱪᱤ ᱠᱷᱚᱱ ᱠᱚ ᱮᱢᱟᱣᱟᱫ ᱛᱟᱦᱮᱱᱟ᱾ ᱟᱨ ᱱᱚᱣᱟ ᱨᱮᱱ ᱰᱟᱭᱨᱮᱠᱴᱚᱨ ᱫᱚ ᱠᱷᱩᱫ ᱮᱠᱴᱚᱨ ᱥᱤᱵᱚᱱ ᱢᱟᱱᱰᱤ ᱜᱮ ᱦᱩᱭᱩᱜ ᱠᱟᱱᱟ᱾ ᱛᱚᱵᱮ ᱟᱯᱮ ᱴᱷᱮᱱ ᱟᱥ ᱛᱟᱦᱮᱱ ᱠᱟᱱᱟ ᱱᱚᱣᱟ ᱵᱷᱤᱰᱤᱭᱳ ᱡᱚᱛᱚ ᱦᱚᱲ ᱧᱮᱞ ᱛᱟᱵᱚᱱ ᱯᱮ, ᱧᱮᱞ ᱨᱮ ᱟᱹᱰᱤ ᱵᱟᱲᱤᱭᱟᱹ ᱜᱮ ᱵᱩᱡᱷᱟᱹᱜ ᱠᱟᱱᱟ᱾ ᱱᱚᱣᱟ ᱵᱷᱤᱰᱤᱭᱳ ᱚᱠᱟᱴᱟᱜ ᱪᱮᱱᱮᱞ ᱨᱮᱠᱚ ᱟᱲᱟᱜ ᱠᱟᱫᱟ, ᱚᱱᱟ ᱫᱚ ᱱᱚᱣᱟ ᱨᱮᱱᱟᱜ ᱰᱤᱥᱠᱨᱤᱯᱥᱚᱱ ᱨᱮ ᱦᱮᱱᱟᱜᱼᱟ ᱞᱤᱝᱠ, ᱚᱸᱰᱮ ᱠᱷᱚᱱ ᱠᱞᱤᱠ ᱠᱟᱛᱮ ᱟᱯᱮ ᱱᱚᱣᱟ ᱵᱷᱤᱰᱤᱭᱳ ᱯᱮ ᱧᱮᱞ ᱫᱟᱲᱮᱭᱟ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾